ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱤᱧ ᱫᱚ ᱱᱟᱪᱟᱨ ᱜᱷᱟᱨᱚᱸᱡᱽ ᱚᱢᱚᱨᱚᱢ ᱠᱷᱚᱡ ᱤᱧ ᱜᱮ ᱨᱟᱯᱟᱞ ᱢᱩᱨᱢᱩ, ᱟᱯᱮ ᱡᱚᱦᱟᱨ ᱟᱯᱮ ᱠᱟᱱᱟ᱾ ᱱᱤᱭᱟᱹ ᱠᱟᱛᱷᱟ ᱫᱚ ᱤᱧᱤᱧ ᱵᱮᱱᱟᱣ ᱮᱫᱟ, ᱢᱤᱫ ᱦᱚᱲ ᱜᱮ 100᱾ ᱢᱤᱫᱴᱮᱡ ᱟᱛᱳ ᱨᱮ ᱵᱟᱨᱭᱟ ᱜᱤᱫᱽᱨᱟᱹ ᱠᱤᱱ ᱛᱟᱦᱮᱸ ᱠᱟᱱᱟ᱾ ᱩᱱᱠᱤᱱ ᱫᱚ ᱟᱹᱰᱤ ᱟᱸᱴ ᱜᱟᱛᱮ ᱠᱤᱱ ᱛᱟᱦᱮᱸ ᱠᱟᱱᱟ᱾ ᱢᱤᱫᱴᱮᱡ ᱜᱤᱫᱽᱨᱟᱹᱣᱟᱜ ᱵᱚᱭᱮᱥ ᱫᱚ ᱛᱟᱦᱮᱸ ᱠᱟᱱᱟ 6 ᱵᱚᱪᱷᱚᱨ ᱟᱨ ᱢᱤᱫᱴᱮᱡ ᱜᱤᱫᱽᱨᱟᱹᱣᱟᱜ ᱵᱚᱭᱮᱥ ᱫᱚ ᱛᱟᱦᱮᱸ ᱠᱟᱱᱟ 10 ᱵᱚᱪᱷᱚᱨ᱾ ᱩᱱᱠᱤᱱ ᱫᱚ ᱟᱹᱰᱤ ᱟᱸᱴ ᱠᱤᱱ ᱜᱟᱛᱮᱜ ᱠᱟᱱ ᱛᱟᱦᱮᱸ ᱠᱟᱱᱟ᱾ ᱢᱤᱫ ᱥᱚᱸᱜᱮ ᱛᱮ ᱡᱚᱢ ᱧᱩ, ᱢᱤᱫ ᱥᱚᱸᱜᱮ ᱛᱮ ᱜᱟᱛᱮ, ᱢᱤᱫ ᱥᱚᱸᱜᱮ ᱛᱮ ᱥᱠᱩᱞ ᱪᱟᱞᱟᱜ, ᱟᱨ ᱢᱤᱫ ᱥᱚᱸᱜᱮ ᱛᱮᱜᱮ ᱩᱱᱠᱤᱱ ᱫᱚ ᱥᱚᱢᱚᱭ ᱠᱤᱱ ᱠᱟᱴᱟᱣᱮᱫ ᱠᱟᱱ ᱛᱟᱦᱮᱸ ᱠᱟᱱᱟ᱾ ᱢᱤᱫ ᱥᱚᱸᱜᱮ ᱛᱮᱠᱤᱱ ᱡᱷᱚᱜᱽᱲᱟᱜ ᱠᱟᱱ ᱛᱟᱦᱮᱱᱟ, ᱢᱤᱫ ᱥᱚᱸᱜᱮ ᱛᱮᱠᱤᱱ ᱵᱚᱱᱫᱷᱩᱜ ᱠᱟᱱ ᱛᱟᱦᱮᱸ ᱠᱟᱱᱟ, ᱢᱤᱫ ᱥᱚᱸᱜᱮ ᱛᱮ ᱟᱵᱟᱨ ᱠᱤᱱ ᱫᱩᱞᱟᱹᱲᱮᱫ ᱠᱟᱱ ᱛᱟᱦᱮᱸ ᱠᱟᱱᱟ᱾ ᱟᱫᱚ ᱩᱱᱠᱤᱱ ᱫᱚ ᱢᱤᱫ ᱫᱤᱱ ᱫᱚ ᱜᱩᱰᱤ ᱠᱤᱱ ᱩᱰᱟᱹᱣᱮᱫ ᱠᱚ ᱛᱟᱦᱮᱸ ᱠᱟᱱᱟ᱾ ᱵᱟᱱᱟ ᱦᱚᱲ ᱜᱮ ᱜᱩᱰᱤ ᱠᱤᱱ ᱩᱰᱟᱹᱣᱮᱫ ᱠᱟᱱ ᱛᱟᱦᱮᱸ ᱠᱟᱱᱟ, ᱵᱟᱱᱟ ᱦᱚᱲ ᱨᱮᱱ ᱜᱮ ᱜᱩᱰᱤ ᱠᱤᱱ ᱛᱟᱦᱮᱸ ᱠᱟᱱᱟ᱾ ᱟᱫᱚ ᱢᱤᱫᱴᱮᱡ ᱜᱩᱰᱤ ᱫᱚᱭ ᱛᱚᱯᱟᱜ ᱮᱱᱟ᱾ ᱛᱚᱯᱟᱜ ᱮᱱ ᱠᱷᱟᱡ ᱟᱫᱚ ᱩᱱᱤ ᱫᱚ ᱟᱹᱰᱤ ᱡᱷᱟᱹᱞᱮ ᱩᱰᱟᱹᱣ ᱪᱟᱞᱟᱜ ᱠᱟᱱ ᱛᱟᱦᱮᱸ ᱠᱟᱱᱟ᱾ ᱟᱫᱚ ᱩᱱᱠᱤᱱ ᱫᱚ ᱩᱱᱤ ᱜᱩᱰᱤ ᱥᱟᱵ ᱞᱟᱹᱜᱤᱫ ᱠᱤᱱ ᱫᱟᱹᱲ ᱤᱫᱤᱭᱮᱫ ᱠᱟᱱ ᱛᱟᱦᱮᱸ ᱠᱟᱱᱟ᱾ ᱚᱱᱠᱟ ᱫᱟᱹᱲ ᱫᱟᱹᱲ ᱛᱮ ᱮᱠᱟᱞᱛᱮ ᱢᱟᱴᱷ ᱥᱮᱫ ᱠᱤᱱ ᱪᱟᱞᱟᱣ ᱮᱱᱟ᱾ ᱢᱟᱴᱷ ᱥᱮᱫ ᱠᱤᱱ ᱪᱟᱞᱟᱣ ᱮᱱ ᱠᱷᱟᱡ ᱟᱫᱚ ᱚᱸᱰᱮ ᱫᱚ ᱢᱤᱫᱴᱮᱱ ᱩᱱᱤ ᱞᱟᱹᱴᱩᱭᱤᱡ ᱠᱚᱲᱟ ᱫᱚ, ᱩᱱᱤ 10 ᱵᱚᱪᱷᱚᱨ ᱨᱮᱱ ᱜᱤᱫᱽᱨᱟᱹ ᱫᱚ ᱠᱩᱧ ᱨᱮ ᱧᱩᱨᱩᱭᱮᱱᱟ᱾ ᱟᱨ ᱛᱟᱭᱚᱢ ᱛᱮ ᱨᱟᱨᱟᱜ ᱮ ᱞᱟᱜᱟᱣ ᱮᱱᱟ, "ᱵᱟᱧᱪᱟᱣᱤᱧ ᱢᱮ, ᱵᱟᱧᱪᱟᱣᱤᱧ ᱯᱮ, ᱵᱟᱧᱪᱟᱣᱤᱧ ᱯᱮ᱾" ᱠᱤᱱᱛᱩ ᱩᱱᱤ ᱠᱟᱹᱴᱤᱡ ᱜᱤᱫᱽᱨᱟᱹ ᱫᱚ, ᱩᱱᱤ 6 ᱵᱚᱪᱷᱚᱨ ᱨᱮᱱ ᱫᱚ ᱦᱟᱱᱛᱮ ᱱᱟᱛᱮ ᱠᱚᱭᱚᱜ ᱠᱮᱫᱟ, ᱚᱠᱚᱭ ᱦᱚᱸ ᱵᱟᱭ ᱧᱮᱞ ᱧᱟᱢᱮᱫ ᱠᱚᱣᱟ᱾ ᱟᱫᱚ ᱩᱱᱤ ᱫᱚ ᱪᱮᱫ ᱮ ᱪᱤᱠᱟᱹᱭᱟ? ᱩᱱᱤ ᱫᱚ ᱥᱚᱢᱚᱭ ᱱᱚᱥᱴᱚ ᱵᱟᱝ ᱠᱟᱛᱮ ᱚᱸᱰᱮ ᱜᱮ ᱢᱤᱫᱴᱮᱡ ᱵᱟᱹᱞᱴᱤ ᱛᱟᱦᱮᱸ ᱠᱟᱱᱟ, ᱚᱱᱟ ᱨᱮ ᱵᱟᱵᱮᱨ ᱛᱚᱞ ᱛᱟᱦᱮᱸ ᱠᱟᱱᱟ᱾ ᱟᱫᱚ ᱩᱱᱤ ᱫᱚ ᱚᱱᱟ ᱵᱟᱹᱞᱴᱤ ᱟᱫᱚ ᱚᱱᱟ ᱠᱩᱧ ᱨᱮᱭ ᱜᱤᱰᱤ ᱠᱮᱫᱟ᱾ ᱟᱨ ᱩᱱᱤ ᱞᱟᱛᱟᱨ ᱨᱮ ᱢᱮᱱᱟᱭ, ᱩᱱᱤ ᱢᱮᱛᱟ ᱫᱮᱭᱟ, "ᱱᱤᱭᱟᱹ ᱢᱚᱡᱽ ᱛᱮ ᱥᱟᱵ ᱢᱮ, ᱠᱟᱡᱟᱠ ᱛᱮ ᱥᱟᱵ ᱢᱮ᱾" ᱟᱨ ᱛᱟᱭᱚᱢ ᱛᱮ ᱩᱱᱤ ᱫᱚ ᱠᱟᱡᱟᱠ ᱮ ᱪᱮᱥᱴᱟᱭᱮᱫᱟ, ᱚᱱᱟ ᱠᱟᱹᱴᱤᱡ ᱩᱱᱤ 6 ᱵᱚᱪᱷᱚᱨ ᱨᱮᱱ ᱜᱤᱫᱽᱨᱟᱹ ᱫᱚ, ᱟᱨ ᱟᱭᱟᱜ ᱫᱟᱲᱮ ᱫᱤᱭᱮ ᱩᱱᱤ ᱫᱚ ᱚᱨ ᱮ ᱞᱟᱜᱟᱣ ᱮᱱᱟ᱾ ᱚᱨ ᱚᱨ ᱛᱮ ᱛᱤᱱ ᱜᱷᱟᱹᱲᱤᱡ ᱩᱱᱤ ᱵᱟᱭ ᱨᱟᱠᱟᱵ ᱫᱟᱲᱮᱭᱟᱜ ᱠᱟᱱᱟ, ᱩᱱ ᱜᱷᱟᱹᱲᱤᱡ ᱮ ᱚᱨᱮᱫ ᱠᱟᱱᱟ᱾ ᱤᱱᱠᱟ ᱤᱱᱠᱟ ᱛᱮ ᱛᱷᱚᱲᱟ ᱥᱚᱢᱚᱭ ᱦᱩᱭᱱᱟ, ᱟᱨ ᱩᱱᱤ ᱚᱨ ᱨᱟᱠᱟᱵ ᱠᱮᱫᱮᱭᱟ᱾ ᱟᱛᱮ ᱚᱨ ᱨᱟᱠᱟᱵ ᱠᱮᱫᱮ ᱠᱷᱟᱡ, ᱟᱨ ᱠᱟᱛᱮ ᱨᱟᱹᱥᱠᱟᱹᱭᱮᱱᱟᱭ, ᱠᱩᱥᱤᱭᱮᱱᱟᱠᱤᱱ ᱵᱟᱱᱟ ᱦᱚᱲ᱾ ᱟᱨ ᱵᱟᱱᱟ ᱦᱚᱲ ᱠᱤᱱ ᱦᱟᱹᱲᱩᱵ ᱵᱟᱲᱟᱭ ᱠᱟᱱᱟ, ᱠᱩᱥᱤ ᱛᱮᱠᱤᱱ ᱦᱟᱹᱲᱩᱵᱚᱜ ᱠᱟᱱᱟ᱾ ᱟᱨ ᱨᱟᱜ ᱦᱚᱸᱠᱤᱱ ᱨᱟᱜ ᱮᱫᱟ, ᱵᱟᱱᱟ ᱦᱚᱲᱟᱜ ᱢᱮᱫ ᱠᱷᱚᱡ ᱫᱟᱜ ᱧᱩᱨᱩᱜ ᱠᱟᱱ ᱛᱟᱹᱠᱤᱱᱟ᱾ ᱟᱫᱚ ᱛᱟᱭᱚᱢ ᱛᱮ ᱪᱮᱫ ᱠᱤᱱ ᱪᱤᱠᱟᱹᱭᱟ? ᱛᱟᱭᱚᱢ ᱛᱮ ᱦᱩᱫᱤᱥᱚᱜ ᱠᱤᱱ ᱞᱟᱜᱟᱣ ᱮᱱᱟ᱾ ᱛᱚ ᱚᱲᱟᱜ ᱨᱮ ᱡᱩᱫᱤ ᱪᱟᱞᱟᱣ ᱠᱟᱛᱮ ᱡᱩᱫᱤ ᱞᱟᱝ ᱞᱟᱹᱭ ᱞᱮᱠᱷᱟᱡ ᱮᱜᱮᱨ ᱞᱟᱝᱟ ᱠᱚ, ᱫᱟᱞ ᱦᱚᱸᱠᱚ ᱫᱟᱞ ᱫᱟᱲᱮᱭᱟᱞᱟᱝᱟ᱾ ᱟᱫᱚ ᱩᱱᱠᱤᱱ ᱫᱚ ᱵᱚᱛᱚᱨ ᱛᱮ ᱵᱟᱹᱭ ᱵᱟᱹᱭ ᱛᱮ ᱚᱲᱟᱜ ᱠᱤᱱ ᱪᱟᱞᱟᱜ ᱠᱟᱱᱟ᱾ ᱟᱨ ᱛᱟᱭᱚᱢ ᱛᱮ ᱟᱫᱚ ᱚᱲᱟᱜ ᱠᱤᱱ ᱪᱟᱞᱟᱣᱮᱱ ᱠᱷᱟᱡ ᱟᱛᱳ ᱠᱤᱱ ᱛᱤᱭᱳᱜ ᱠᱮᱫᱟ᱾ ᱟᱫᱚ ᱛᱟᱭᱚᱢ ᱛᱮᱠᱤᱱ ᱞᱟᱹᱭ ᱠᱮᱫᱟ ᱡᱮ ᱱᱚᱝᱠᱟ ᱱᱚᱝᱠᱟ ᱵᱮᱯᱟᱨ ᱦᱩᱭᱱᱟ, ᱟᱫᱚ ᱱᱩᱭ ᱱᱚᱝᱠᱟ ᱠᱩᱧ ᱨᱮ ᱧᱩᱨᱩᱭᱮᱱᱟ ᱟᱨ ᱤᱧ ᱩᱱᱤᱧ ᱚᱨ ᱨᱟᱠᱟᱵ ᱠᱮᱫᱮᱭᱟ᱾ ᱟᱫᱚ ᱛᱟᱭᱚᱢ ᱛᱮ ᱩᱱᱠᱩ ᱪᱮᱫ ᱠᱚ ᱪᱤᱠᱟᱹ ᱠᱮᱫᱟ? ᱩᱱᱠᱩᱣᱟᱜ ᱠᱟᱛᱷᱟ, ᱩᱱᱠᱤᱱᱟᱜ ᱠᱟᱛᱷᱟ ᱩᱱᱠᱩ ᱫᱚ ᱵᱟᱠᱚ ᱯᱟᱹᱛᱭᱟᱹᱜ ᱠᱟᱱᱟ ᱟᱛᱳ ᱨᱮᱱ ᱦᱚᱲ ᱫᱚ᱾ ᱩᱱᱠᱩ ᱠᱚ ᱢᱮᱱᱫᱟ, ᱪᱤᱠᱟᱹᱛᱮ ᱦᱩᱭ ᱫᱟᱲᱮᱭᱟᱜᱼᱟ? ᱞᱟᱹᱴᱩ ᱠᱚ ᱜᱤᱫᱽᱨᱟᱹᱭ ᱧᱩᱨᱩᱭᱮᱱᱟ ᱠᱩᱧ ᱨᱮ ᱟᱨ ᱩᱱᱤ ᱠᱟᱹᱴᱤᱡ ᱜᱤᱫᱽᱨᱟᱹ, ᱩᱱᱤ ᱩᱱᱟᱹᱜ ᱢᱟᱨᱟᱝ ᱜᱤᱫᱽᱨᱟᱹ ᱪᱤᱠᱟᱹᱛᱮ ᱚᱨ ᱨᱟᱠᱟᱵ ᱠᱮᱫᱮᱭᱟ? ᱛᱤᱥ ᱜᱮ ᱵᱟᱝ ᱦᱩᱭ ᱫᱟᱲᱮᱭᱟᱜᱼᱟ᱾ ᱟᱫᱚ ᱠᱚ ᱞᱟᱸᱫᱟᱭᱮᱫ ᱠᱟᱱᱟ ᱩᱱᱠᱩ ᱫᱚ, ᱵᱟᱠᱚ ᱯᱟᱹᱛᱭᱟᱹᱜ ᱠᱟᱱᱟ ᱩᱱᱠᱤᱱᱟᱜ ᱠᱟᱛᱷᱟ᱾ ᱟᱫᱚ ᱚᱱᱟ ᱟᱛᱳ ᱨᱮ ᱢᱤᱫᱴᱮᱡ ᱟᱹᱰᱤ ᱦᱟᱲᱟᱢ ᱦᱚᱲᱮ ᱛᱟᱦᱮᱸ ᱠᱟᱱᱟ ᱟᱨ ᱟᱹᱰᱤ ᱟᱸᱴ ᱵᱩᱫᱽᱫᱷᱤᱢᱟᱱ ᱦᱚᱲᱮ ᱛᱟᱦᱮᱸ ᱠᱟᱱᱟ᱾ ᱩᱱᱤ ᱟᱸᱡᱚᱢ ᱠᱮᱫᱟ ᱟᱨ ᱩᱱᱤ ᱫᱚ ᱠᱤᱱᱛᱩᱭ ᱯᱟᱹᱛᱭᱟᱹᱣ ᱮᱱᱟ᱾ ᱟᱨ ᱟᱛᱳ ᱨᱮᱱ ᱦᱚᱲ ᱠᱚ ᱢᱮᱱᱫᱟ, ᱪᱤᱠᱟᱹᱛᱮ ᱦᱩᱭ ᱫᱟᱲᱮᱭᱟᱜᱼᱟ? ᱟᱫᱚ ᱡᱚᱠᱷᱚᱱ ᱩᱱᱤ ᱦᱟᱲᱟᱢᱮ ᱢᱮᱱᱫᱟ ᱡᱮ ᱩᱱᱤ ᱚᱨ ᱨᱟᱠᱟᱵ ᱠᱮᱫᱮᱭᱟ, ᱦᱩᱭ ᱫᱟᱲᱮᱜ ᱜᱮᱭᱟ, ᱛᱟᱦᱚᱞᱮ ᱫᱚ ᱦᱩᱭ ᱫᱟᱲᱮᱜ ᱜᱮᱭᱟ᱾ ᱠᱤᱱᱛᱩ ᱟᱫᱚ ᱩᱱᱠᱩ ᱟᱛᱳ ᱨᱮᱱ ᱦᱚᱲᱟᱜ ᱢᱚᱱ ᱨᱮ ᱠᱩᱞᱤ, ᱢᱚᱛᱞᱚᱵ ᱠᱩᱞᱤ ᱡᱟᱜᱟᱣ ᱮᱱᱟ᱾ ᱟᱫᱚ ᱩᱱᱤ ᱦᱟᱲᱟᱢ ᱠᱚ ᱠᱩᱞᱤᱭᱮ ᱠᱟᱱᱟ, ᱦᱮᱸᱫᱟ ᱦᱟᱲᱟᱢᱵᱟ, ᱱᱩᱭ ᱢᱟᱭ ᱠᱟᱹᱴᱤᱡ ᱜᱮ ᱟᱨ ᱩᱱᱤ ᱢᱟ ᱩᱱᱤ ᱠᱷᱚᱡ ᱢᱟ ᱞᱟᱹᱴᱩ ᱜᱮ, ᱩᱱᱤ ᱫᱚ ᱪᱤᱠᱟᱹᱛᱮ ᱚᱨ ᱨᱟᱠᱟᱵ ᱠᱮᱫᱮᱭᱟ? ᱟᱫᱚ ᱩᱱᱤ ᱞᱟᱸᱫᱟ ᱠᱟᱛᱮ ᱢᱮᱱ ᱠᱮᱫᱟ, ᱩᱱᱤ ᱦᱟᱲᱟᱢ ᱢᱮᱱ ᱠᱮᱫᱟᱭ, ᱪᱮᱫᱟᱜ ᱵᱟᱝ ᱦᱩᱭ ᱫᱟᱲᱮᱭᱟᱜᱼᱟ? ᱩᱱᱤ ᱧᱮᱞ ᱠᱮᱫᱟ ᱚᱸᱰᱮ ᱩᱱᱤ ᱡᱚᱠᱷᱚᱱᱮ ᱧᱩᱨᱩᱭᱮᱱᱟ, ᱛᱟᱭᱚᱢ ᱛᱮ ᱦᱟᱱᱛᱮ ᱱᱟᱛᱮ ᱩᱱᱤ ᱠᱚᱭᱚᱜ ᱠᱮᱫᱟ, ᱚᱱᱟ ᱠᱚᱨᱮ ᱚᱠᱚᱭ ᱦᱚᱸ ᱵᱟᱹᱱᱩᱜ ᱠᱚᱣᱟ᱾ ᱟᱫᱚ ᱩᱱᱤ ᱫᱚ ᱟᱭᱟᱜ ᱮᱠᱴᱟ ᱛᱤᱱᱟᱹᱜ ᱫᱟᱲᱮ ᱢᱮᱱᱟᱜᱼᱟ, ᱚᱱᱟ ᱮᱠᱴᱟ ᱯᱩᱨᱟᱹ ᱞᱟᱜᱟᱣ ᱠᱟᱛᱮ ᱩᱱᱤ ᱫᱚᱭ ᱚᱨ ᱨᱟᱠᱟᱫᱟ᱾ ᱟᱨ ᱪᱮᱫᱟᱜ ᱡᱮ ᱚᱱᱟ ᱠᱚᱨᱮ ᱚᱠᱚᱭ ᱦᱚᱸ ᱵᱟᱠᱚ ᱛᱟᱦᱮᱸ ᱠᱟᱱᱟ ᱡᱮ ᱦᱮᱸᱫᱟᱭᱟ, ᱟᱢ ᱫᱚ ᱩᱱᱤ ᱫᱚ ᱵᱟᱢ ᱚᱨ ᱨᱟᱠᱟᱵ ᱫᱟᱲᱮᱭᱟᱭᱟ, ᱩᱱᱤ ᱫᱚ ᱟᱢ ᱠᱷᱚᱱ ᱞᱟᱹᱴᱩ ᱜᱮᱭᱟ, ᱪᱤᱠᱟᱹᱛᱮᱢ ᱚᱨ ᱨᱟᱠᱟᱵᱮᱭᱟ? ᱠᱤᱱᱛᱩ ᱚᱸᱰᱮ ᱫᱚ ᱩᱱᱤ ᱴᱷᱮᱡ ᱫᱚ ᱚᱠᱚᱭ ᱦᱚᱸ ᱵᱟᱠᱚ ᱛᱟᱦᱮᱸ ᱠᱟᱱᱟ ᱚᱱᱠᱟᱱ ᱢᱮᱱ ᱨᱮᱭᱟᱜ ᱤᱭᱟᱹ ᱞᱟᱹᱜᱤᱫ᱾ ᱟᱫᱚ ᱩᱱᱤ ᱫᱚ ᱚᱱᱟ ᱤᱭᱟᱹᱛᱮ ᱟᱭᱟᱜ ᱫᱟᱲᱮ ᱫᱤᱭᱮ ᱩᱱᱤ ᱚᱨ ᱨᱟᱠᱟᱵ ᱠᱮᱫᱮᱭᱟ ᱟᱨ ᱟᱨᱮ ᱟᱹᱜᱩ ᱠᱮᱫᱮᱭᱟ᱾ ᱱᱤᱭᱟᱹ ᱜᱮᱛᱚ, ᱟᱨ ᱪᱮᱫ ᱯᱟᱹᱛᱭᱟᱹᱣ ᱨᱮᱭᱟᱜ ᱠᱟᱛᱷᱟ ᱫᱚ ᱢᱮᱱᱟᱜᱼᱟ? ᱟᱫᱚ ᱢᱮᱱᱫᱟ, ᱧᱮᱞ ᱯᱮ, ᱚᱠᱚᱭ ᱢᱚᱱ ᱫᱤᱭᱮ ᱟᱨ ᱫᱟᱲᱮ ᱫᱤᱭᱮ ᱤᱭᱟᱹᱭᱟ, ᱩᱱᱤ ᱫᱚ ᱪᱮᱫ ᱦᱚᱸ ᱵᱟᱝ ᱫᱟᱲᱮ ᱨᱮᱭᱟᱜ ᱠᱟᱹᱢᱤ ᱫᱚ ᱵᱟᱝ ᱛᱟᱦᱮᱱᱟ᱾ ᱢᱚᱱ ᱫᱤᱭᱮ ᱠᱟᱹᱢᱤ ᱠᱷᱟᱡ ᱡᱚᱛᱚ ᱜᱮ ᱦᱩᱭᱩᱜᱼᱟ ᱱᱚᱣᱟ ᱫᱷᱟᱹᱨᱛᱤ ᱨᱮ᱾ ᱚᱱᱠᱟ ᱜᱮ ᱟᱨ ᱩᱱᱤ ᱞᱟᱹᱜᱤᱫ ᱛᱮ ᱟᱭᱳ ᱤᱥᱚᱨ ᱵᱟᱵᱟ ᱦᱚᱸ ᱩᱱᱤ ᱫᱚᱭ ᱜᱚᱲᱚᱣᱟᱭᱟ᱾ ᱟᱵᱚᱨᱮᱱ ᱡᱮᱴᱟ ᱟᱵᱚᱭ ᱵᱮᱱᱟᱣ ᱟᱠᱟᱫ ᱵᱚᱱ, ᱩᱱᱤ ᱦᱚᱸ ᱩᱱᱤ ᱜᱚᱲᱚᱣᱟᱭᱟ᱾ ᱚᱱᱟ ᱤᱭᱟᱹᱛᱮ ᱩᱱᱤ ᱫᱚ ᱚᱱᱟ ᱫᱟᱲᱮ ᱠᱚᱭ ᱧᱟᱢ ᱠᱮᱫᱟ ᱟᱨ ᱩᱱᱤ ᱚᱨ ᱨᱟᱠᱟᱵ ᱟᱹᱜᱩ ᱠᱮᱫᱮᱭᱟ᱾ ᱱᱤᱭᱟᱹ ᱜᱚᱞᱯᱷᱚ ᱛᱮᱫᱚᱧ ᱵᱩᱡᱷᱟᱹᱣ ᱠᱮᱫᱟ, ᱟᱵᱚ ᱢᱤᱫ ᱦᱚᱲ, ᱟᱵᱚ ᱡᱚᱛᱚ ᱵᱚᱱ ᱠᱟᱹᱢᱤ ᱫᱟᱲᱮᱭᱟᱜᱼᱟ᱾ ᱡᱮᱢᱚᱱ ᱟᱢ ᱪᱮᱫ ᱮᱢ ᱦᱩᱫᱤᱥᱟ, ᱚᱱᱟ ᱜᱮᱢ ᱠᱟᱹᱢᱤ ᱫᱟᱲᱮᱭᱟᱜᱼᱟ᱾ ᱪᱮᱫᱟᱜ ᱟᱢ ᱡᱚᱛᱚ ᱦᱚᱲᱟᱜ ᱠᱟᱛᱷᱟᱢ ᱟᱸᱡᱚᱢ ᱞᱮᱠᱷᱟᱡ ᱛᱟᱦᱚᱞᱮ ᱵᱟᱢ ᱫᱟᱲᱮᱭᱟᱜᱼᱟ᱾ ᱩᱱᱠᱩ ᱠᱚ ᱢᱟᱱᱟ ᱢᱮᱭᱟ, ᱪᱤᱠᱟᱹᱛᱮ ᱟᱢ ᱫᱚ ᱵᱟᱢ ᱫᱟᱲᱮᱭᱟᱜᱼᱟ? ᱟᱨ ᱱᱚᱝᱠᱟ ᱫᱚ ᱛᱤᱱᱟᱹᱜ ᱦᱚᱲ ᱠᱚ ᱱᱚᱝᱠᱟ ᱠᱚ ᱠᱟᱹᱢᱤ ᱠᱮᱫᱟ, ᱵᱟᱠᱚ ᱫᱟᱲᱮ ᱞᱮᱱᱟ, ᱟᱢ ᱫᱚ ᱪᱤᱠᱟᱹᱛᱮᱢ ᱫᱟᱲᱮᱭᱟᱜᱼᱟ? ᱛᱟᱦᱚᱞᱮ ᱚᱱᱠᱟᱱ ᱢᱚᱢᱚᱱ ᱦᱚᱲᱟᱜ ᱢᱮᱱ ᱦᱚᱲ ᱵᱟᱠᱚ ᱛᱟᱦᱮᱱ ᱠᱷᱟᱡ ᱟᱢ ᱫᱚ ᱡᱚᱛᱚ ᱜᱮᱢ ᱫᱟᱲᱮᱭᱟᱜᱼᱟ᱾ ᱢᱚᱱ ᱫᱤᱭᱮ ᱟᱢ ᱪᱮᱫ ᱮᱢ ᱠᱟᱹᱢᱤᱢ ᱢᱮᱱᱟ, ᱚᱱᱟ ᱫᱚ ᱦᱩᱭᱩᱜ ᱜᱮᱭᱟ᱾ ᱟᱨ ᱱᱤᱭᱟᱹ ᱫᱚ ᱚᱱᱟ ᱤᱭᱟᱹᱛᱮᱧ ᱵᱩᱡᱷᱟᱹᱣᱟᱫ ᱯᱮᱭᱟ᱾ ᱢᱟ ᱛᱟᱦᱚᱞᱮ ᱤᱱᱠᱟ ᱜᱮ, ᱡᱚᱦᱟᱨ᱾ ᱟᱨ ᱤᱧᱟᱹᱜ ᱪᱮᱱᱮᱞ ᱥᱟᱵᱥᱠᱨᱟᱭᱤᱵ ᱯᱮ ᱟᱨ ᱤᱱᱟᱹ ᱯᱚᱨ ᱚᱱᱟ ᱜᱷᱟᱱᱴᱤ ᱵᱟᱴᱚᱱ ᱫᱟᱵᱟᱣ ᱯᱮ᱾ ᱡᱚᱠᱷᱚᱱ ᱜᱮ ᱤᱧ ᱵᱷᱤᱰᱤᱭᱳᱧ ᱟᱯᱞᱳᱰ, ᱟᱯᱮ ᱯᱮ ᱧᱟᱢᱟ ᱱᱳᱴᱤᱯᱷᱤᱠᱮᱥᱚᱱ ᱡᱚᱛᱚ ᱠᱷᱚᱡ ᱞᱟᱦᱟᱨᱮ᱾ ᱢᱟ ᱛᱟᱦᱚᱞᱮ ᱤᱱᱠᱟ ᱜᱮ ᱛᱮᱦᱮᱧ ᱫᱚ ᱡᱚᱦᱟᱨ᱾ ᱟᱨᱦᱚᱸ ᱚᱱᱠᱟ ᱜᱮᱵᱚᱱ ᱧᱟᱯᱟᱢᱟ᱾ ᱢᱚᱡᱽ ᱛᱮ ᱛᱟᱦᱮᱱ ᱯᱮ, ᱥᱩᱠ ᱨᱮ ᱛᱟᱦᱮᱱ ᱯᱮ, ᱟᱨ ᱟᱯᱮᱭᱟᱜ ᱯᱚᱨᱤᱵᱟᱨ ᱡᱮᱢᱚᱱ ᱢᱚᱡᱽ ᱛᱮ ᱥᱩᱠ ᱨᱮ ᱠᱟᱴᱟᱜ ᱢᱟ᱾ ᱟᱨ ᱚᱱᱟ ᱜᱷᱟᱱᱴᱤ ᱵᱟᱴᱚᱱ ᱫᱟᱵᱟᱣ ᱫᱚ ᱟᱞᱚᱯᱮ ᱵᱟᱛᱟᱭᱟ᱾ ᱥᱟᱵᱥᱠᱨᱟᱭᱤᱵ ᱛᱤᱧ ᱯᱮ ᱪᱮᱱᱮᱞ, ᱟᱨ ᱚᱱᱟ ᱯᱚᱨ ᱚᱱᱟ ᱜᱷᱟᱱᱴᱤ ᱵᱟᱴᱚᱱ ᱫᱟᱵᱟᱣ ᱫᱚ ᱟᱞᱚ ᱯᱮ ᱦᱤᱲᱤᱧᱟ᱾ ᱢᱟ ᱛᱟᱦᱚᱞᱮ ᱤᱱᱠᱟ ᱜᱮ ᱛᱮᱦᱮᱧ ᱫᱚ ᱡᱚᱦᱟᱨ ᱟᱨ ᱥᱩᱠ ᱨᱮ ᱛᱟᱦᱮᱱ ᱯᱮ᱾ ᱟᱨ ᱠᱳᱨᱳᱱᱟ ᱵᱷᱟᱭᱨᱟᱥ ᱨᱮᱭᱟᱜ ᱢᱤᱫᱴᱮᱡ ᱵᱷᱤᱰᱤᱭᱳᱧ ᱵᱮᱱᱟᱣ ᱠᱟᱫᱟ, ᱚᱱᱟ ᱦᱚᱸ ᱟᱯᱮ ᱯᱮ ᱧᱮᱞ ᱫᱟᱲᱮᱭᱟᱜᱼᱟ, ᱪᱤᱠᱟᱹᱛᱮ ᱠᱳᱨᱳᱱᱟ ᱵᱷᱟᱭᱨᱟᱥ ᱠᱷᱚᱡ ᱵᱚᱱ ᱵᱟᱧᱪᱟᱜᱼᱟ᱾ ᱚᱱᱟ ᱵᱷᱤᱰᱤᱭᱳ ᱦᱚᱸ ᱟᱯᱮ ᱟᱸᱡᱚᱢ ᱯᱮ, ᱚᱱᱟᱛᱮ ᱟᱯᱮ ᱟᱭᱢᱟ ᱥᱤᱠ ᱯᱮ ᱧᱟᱢᱟ᱾ ᱟᱨ ᱪᱤᱠᱟᱹᱛᱮ ᱠᱳᱨᱳᱱᱟ ᱵᱷᱟᱭᱨᱟᱥ ᱠᱷᱚᱡ ᱵᱚᱱ ᱵᱟᱧᱪᱟᱜᱼᱟ, ᱟᱯᱮ ᱫᱚ ᱚᱱᱟ ᱵᱷᱤᱰᱤᱭᱳ ᱦᱚᱸ ᱧᱮᱞ ᱯᱮ᱾ ᱟᱨ ᱱᱤᱭᱟᱹ ᱨᱮ ᱤᱭᱩᱴᱩᱵᱽ ᱨᱮ ᱢᱮᱱᱟᱜ ᱟᱠᱟᱫ ᱜᱮᱭᱟ, ᱧᱮᱞ ᱯᱮ᱾ ᱢᱟ ᱛᱟᱦᱚᱞᱮ ᱡᱚᱦᱟᱨ, ᱤᱱᱠᱟ ᱜᱮ᱾